ᱛᱚᱵᱮ ᱪᱮᱫ ᱞᱮᱠᱟ ᱢᱮᱱᱟᱜ ᱯᱮᱭᱟ ᱵᱚᱭᱦᱟ ᱠᱚ? I hope ᱡᱷᱚᱛᱚ ᱜᱮ ᱵᱮᱥ ᱨᱮᱯᱮ ᱛᱟᱦᱮᱸ ᱠᱚᱜᱼᱟ᱾ ᱟᱨ ᱫᱤᱱ ᱜᱮ ᱠᱚᱥᱴᱤᱭᱩᱢ ᱵᱷᱤᱰᱤᱭᱳ ᱟᱹᱜᱩ ᱟᱛᱤᱧ ᱦᱮᱡ ᱥᱮᱴᱮᱨ ᱟᱯᱮ ᱠᱟᱱ ᱛᱟᱦᱮᱸᱫ᱾ ᱛᱮᱦᱮᱧ ᱫᱚ ᱠᱚᱥᱴᱤᱭᱩᱢ ᱵᱷᱤᱰᱤᱭᱳ ᱫᱚ ᱵᱟᱝ, ᱛᱮᱦᱮᱧ ᱫᱚ ᱨᱤᱰᱤᱢ ᱠᱳᱰ ᱵᱤᱥᱚᱭ ᱛᱤᱧ ᱟᱹᱜᱩ ᱟᱠᱟᱫᱼᱟ᱾ ᱛᱚ ᱛᱮᱦᱮᱧᱟᱜ ᱵᱟᱲᱟᱭ ᱜᱮᱭᱟ ᱯᱮ ᱨᱤᱰᱤᱢ ᱠᱳᱰ ᱦᱚᱞᱟ ᱡᱟᱦᱟᱸ ᱚᱠᱟ ᱧᱟᱢ ᱟᱠᱟᱱᱟ, ᱚᱱᱟ ᱯᱮ ᱧᱟᱢ ᱟᱠᱟᱫᱼᱟ ᱥᱮ ᱵᱟᱝ, ᱚᱱᱟ ᱵᱟᱹᱧ ᱵᱟᱲᱟᱭ ᱟᱠᱟᱫᱼᱟ᱾ ᱛᱚ ᱚᱠᱚᱭ ᱵᱚᱭᱦᱟ ᱠᱚ ᱦᱟᱸᱜ ᱡᱩᱫᱤ ᱯᱮ ᱧᱟᱢ ᱟᱠᱟᱫ ᱜᱮᱭᱟ, ᱟᱹᱰᱤ ᱱᱟᱯᱟᱭ ᱠᱟᱛᱷᱟ᱾ ᱟᱨ ᱚᱠᱚᱭ ᱵᱚᱭᱦᱟ ᱠᱚ ᱡᱩᱫᱤ ᱵᱟᱯᱮ ᱧᱟᱢ ᱟᱠᱟᱫ, ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱚᱱᱟ ᱜᱞᱩᱣᱟᱞ ᱥᱠᱤᱱ ᱠᱚ, ᱤᱢᱳᱴ ᱠᱚ ᱡᱷᱚᱛᱚ ᱱᱟᱦᱟᱜ ᱞᱩᱴᱟᱹᱣ ᱡᱚᱝ ᱛᱟᱵᱚᱱ ᱯᱮ, ᱪᱮᱫᱟᱜ ᱥᱮ ᱱᱚᱣᱟ ᱨᱤᱰᱤᱢ ᱠᱳᱰ ᱨᱮᱜᱮ ᱦᱟᱸᱜ ᱧᱟᱢᱚᱜ ᱠᱟᱱᱟ᱾ ᱛᱚᱵᱮ ᱵᱚᱭᱦᱟ ᱠᱚ, ᱚᱠᱛᱚ ᱵᱟᱝ ᱵᱤᱞᱚᱢ ᱟᱛᱮ ᱵᱷᱤᱰᱤᱭᱳ ᱵᱚᱱ ᱟᱨᱟᱢᱵᱚᱭ ᱞᱟᱹᱜᱤᱫ᱾ ᱚᱱᱟ ᱢᱟᱲᱟᱝ ᱨᱮ ᱚᱠᱚᱭ ᱠᱚ ᱡᱩᱫᱤ ᱪᱮᱱᱮᱞ ᱨᱮᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱞᱟᱭᱤᱠ ᱠᱟᱜ ᱛᱟᱵᱚᱱ ᱯᱮ᱾ ᱛᱚ ᱱᱚᱝᱠᱟ ᱜᱮ ᱦᱤᱡᱩᱜ ᱛᱟᱵᱚᱱ ᱯᱮ, ᱡᱷᱚᱛᱚ ᱜᱮᱢ ᱠᱷᱚᱱ ᱵᱮᱠ ᱛᱟᱵᱚᱱ ᱯᱮ ᱟᱨ ᱠᱨᱳᱢ ᱳᱯᱮᱱ ᱛᱟᱵᱚᱱ ᱯᱮ᱾ ᱠᱨᱳᱢ ᱳᱯᱮᱱ ᱯᱚᱨᱮ ᱱᱚᱰᱮ ᱦᱤᱡᱩᱜ ᱛᱟᱵᱚᱱ ᱯᱮ, ᱥᱟᱨᱪ ᱛᱟᱵᱚᱱ ᱯᱮ ᱯᱷᱨᱤ ᱯᱷᱟᱭᱟᱨ ᱨᱤᱰᱤᱢ ᱠᱳᱰ᱾ ᱤᱧ ᱪᱮᱫ ᱞᱮᱠᱟᱧ ᱥᱟᱨᱪᱟ, ᱛᱚ ᱱᱚᱰᱮ ᱯᱷᱟᱥᱴ ᱨᱮ ᱤᱱᱴᱟᱨᱯᱷᱮᱥᱚᱜᱼᱟ ᱯᱷᱨᱤ ᱯᱷᱟᱭᱟᱨ, ᱚᱸᱰᱮ ᱫᱚᱵᱟᱣ ᱛᱟᱵᱚᱱ ᱯᱮ᱾ ᱛᱟᱨᱯᱚᱨᱮ ᱵᱚᱭᱦᱟ ᱠᱚ, ᱚᱠᱚᱭ ᱡᱩᱫᱤ ᱯᱷᱮᱥᱵᱩᱠ ᱛᱮᱯᱮ ᱠᱷᱩᱞᱟᱹᱣ ᱟᱠᱟᱫ ᱟᱨ ᱜᱩᱜᱩᱞ ᱮᱠᱟᱣᱩᱱᱴ ᱛᱮᱯᱮ, ᱢᱟᱱᱮ ᱟᱯᱮ ᱞᱚᱜᱤᱱ ᱟᱠᱟᱫ, ᱛᱚ ᱚᱱᱟ ᱜᱮ ᱦᱟᱸᱜ ᱫᱚᱵᱟᱣ ᱯᱮ᱾ ᱤᱧ ᱢᱟ ᱯᱷᱮᱥᱵᱩᱠ ᱛᱤᱧ ᱤᱭᱟᱹ ᱟᱠᱟᱫ, ᱚᱱᱟ ᱠᱷᱟᱹᱛᱤᱨ ᱯᱷᱮᱥᱵᱩᱠ ᱤᱧ ᱫᱚᱵᱟᱣ ᱟᱠᱟᱫ ᱛᱤᱧᱟᱹ᱾ ᱛᱚ ᱯᱷᱮᱥᱵᱩᱠ ᱨᱮ ᱪᱟᱞᱟᱣ ᱦᱩᱭ ᱯᱚᱨᱮ ᱱᱚᱝᱠᱟᱱᱟᱜ ᱢᱤᱫᱴᱤᱡ ᱤᱱᱴᱟᱨᱯᱷᱮᱥ ᱦᱤᱡᱩᱜ ᱛᱟᱯᱮᱭᱟ, ᱯᱮᱭᱟ ᱦᱟᱸᱜ ᱵᱚᱠᱥ ᱪᱤᱱᱦᱟᱹ ᱞᱮᱠᱟ ᱦᱤᱡᱩᱜᱼᱟ᱾ ᱛᱚ ᱚᱸᱰᱮ ᱟᱯᱮ ᱚᱞ ᱯᱮ ᱦᱟᱸᱜ FAC᱾ ᱛᱚ ᱟᱨ ᱢᱤᱫᱴᱤᱡ ᱵᱚᱠᱥ ᱨᱮ ᱦᱟᱸᱜ ᱚᱞ ᱯᱮ ᱚᱠᱟ ᱦᱟᱸᱜ ᱨᱤᱰᱤᱢ ᱠᱳᱰ ᱠᱟᱱ ᱛᱟᱵᱚᱱᱟ, 2Y, ᱛᱟᱨᱯᱚᱨᱮ XE, ᱛᱟᱨᱯᱚᱨᱮ ᱟᱨ ᱢᱤᱫᱴᱤᱡ ᱵᱚᱠᱥ ᱨᱮ ᱦᱟᱸᱜ ᱚᱞ ᱛᱟᱵᱚᱱ ᱯᱮ 6RF2᱾ ᱛᱚ ᱚᱱᱟ ᱚᱞ ᱦᱩᱭ ᱯᱚᱨᱮ ᱛᱟᱵᱚᱱ ᱱᱚᱣᱟ ᱞᱮᱸᱜᱟ ᱯᱟᱥᱴᱟ ᱨᱮ ᱠᱚᱱᱯᱷᱟᱨᱢ ᱪᱤᱱᱦᱟᱹ ᱦᱮᱱᱟᱜᱼᱟ, ᱚᱱᱟ ᱨᱮ ᱠᱚᱱᱯᱷᱟᱨᱢ ᱛᱟᱵᱚᱱ ᱯᱮ᱾ ᱱᱚᱜᱼᱚ ᱱᱚᱝᱠᱟ ᱮᱨᱚᱨ ᱤᱧᱟᱹᱜ ᱫᱚ ᱫᱮᱠᱷᱟ ᱠᱮᱜᱼᱟ, ᱪᱮᱫᱟᱜ ᱥᱮ ᱤᱧ ᱠᱚᱨᱟᱣ ᱦᱩᱭ ᱟᱠᱟᱫ᱾ ᱟᱯᱮᱭᱟᱜ ᱫᱚ ᱠᱚᱝᱜᱨᱟᱪᱩᱞᱮᱥᱚᱱ ᱮ ᱫᱮᱠᱷᱟᱭᱟ᱾ ᱛᱚ ᱵᱷᱤᱰᱤᱭᱳ ᱡᱩᱫᱤ ᱵᱮᱥ ᱜᱮᱯᱮ ᱵᱩᱡᱷᱟᱹᱣ ᱠᱮᱜᱼᱟ, ᱞᱟᱭᱤᱠ ᱛᱟᱵᱚᱱ ᱯᱮ ᱟᱨ ᱪᱮᱱᱮᱞ ᱦᱟᱸᱜ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱵᱚᱭᱦᱟ ᱠᱚ, ᱚᱠᱛᱚ ᱵᱟᱝ ᱵᱤᱞᱚᱢ ᱟᱛᱮ ᱞᱚᱜᱚᱱ ᱛᱮ ᱪᱟᱞᱟᱣ ᱟᱛᱮᱫ ᱵᱚᱱ ᱦᱟᱛᱟᱣ ᱡᱚᱝ ᱢᱟ᱾